ᱥᱟᱱᱟᱢ ᱠᱚ ᱡᱚᱦᱟᱨ, ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ᱾ ᱟᱨ ᱛᱮᱦᱮᱧ ᱫᱚᱵᱚᱱ ᱪᱮᱫᱟ ᱡᱟᱦᱟᱸ ᱫᱚ ᱥᱟᱱᱛᱟᱲᱤ ᱛᱮ ᱟᱨ ᱤᱝᱞᱤᱥ ᱛᱮ, ᱩᱲᱤᱭᱟᱹ ᱛᱮ ᱡᱟᱦᱟᱸ ᱵᱟᱨ ᱠᱚ ᱢᱮᱱᱟᱜᱼᱟ, ᱚᱱᱟ ᱵᱟᱨ ᱠᱚᱵᱚᱱ ᱪᱮᱫᱟ ᱛᱮᱦᱮᱧ ᱫᱚ᱾ ᱟᱨ ᱢᱟ ᱛᱟᱦᱞᱮ ᱥᱟᱱᱟᱢ ᱠᱚ ᱤᱧᱟᱹᱜ ᱟᱨᱫᱟᱥ, ᱯᱨᱚᱛᱷᱚᱢ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱜᱮᱭᱟᱱ ᱥᱮᱭᱟᱱ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱮᱱᱠᱷᱟᱱ ᱵᱚᱱ ᱥᱟᱵᱥᱠᱨᱟᱭᱤᱵ ᱢᱟ᱾ ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱡᱟᱦᱟᱸ ᱞᱮᱠᱟ ᱤᱧ ᱵᱷᱤᱰᱤᱭᱳᱧ ᱟᱯᱞᱳᱰᱟ, ᱚᱱᱠᱟᱜᱮ ᱟᱯᱮ ᱴᱷᱮᱱ ᱥᱮᱴᱮᱨᱚᱜᱼᱟ ᱯᱷᱟᱭ ᱠᱤᱱᱟ᱾ ᱫᱮᱞᱟ ᱵᱚᱱ ᱛᱟᱦᱞᱮ ᱛᱮᱦᱮᱧ ᱫᱚ ᱵᱟᱨ ᱠᱚᱵᱚᱱ ᱪᱮᱫ ᱞᱮᱜᱮ ᱟᱨ ᱫᱮᱞᱟ ᱵᱚᱱ ᱟᱨᱟᱢᱵᱚ ᱞᱮᱜᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱰᱮ ᱚᱞ ᱟᱠᱟᱱᱟ Sunday, Monday, Tuesday, Wednesday, Thursday, Friday, Saturday᱾ ᱟᱨ ᱥᱟᱱᱛᱟᱲ ᱛᱮᱫᱚ ᱚᱞ ᱟᱠᱟᱱᱟ ᱥᱤᱸᱜᱮ ᱢᱟᱦᱟ, ᱚᱛᱮ ᱢᱟᱦᱟ, ᱵᱟᱞᱮ ᱢᱟᱦᱟ, ᱥᱟᱹᱜᱩᱱ ᱢᱟᱦᱟ, ᱥᱟᱹᱨᱫᱤ ᱢᱟᱦᱟ, ᱡᱟᱹᱨᱩᱢ ᱢᱟᱦᱟ, ᱧᱩᱦᱩᱢ ᱢᱟᱦᱟ᱾ ᱟᱨ ᱩᱲᱤᱭᱟᱹ ᱛᱮᱫᱚ ᱚᱞ ᱟᱠᱟᱱᱟ ᱨᱚᱵᱤᱵᱟᱨ, ᱥᱳᱢᱵᱟᱨ, ᱢᱚᱝᱜᱚᱞᱵᱟᱨ, ᱵᱩᱫᱷᱵᱟᱨ, ᱜᱩᱨᱩᱵᱟᱨ, ᱥᱩᱠᱨᱚᱵᱟᱨ, ᱥᱚᱱᱤᱵᱟᱨ᱾ ᱱᱚᱜᱼᱚᱭ ᱫᱮᱞᱟ ᱛᱟᱦᱞᱮ ᱱᱤᱛᱚᱜ ᱫᱚ ᱢᱤᱢᱤᱫᱴᱟᱜ ᱛᱮᱵᱚᱱ ᱧᱮᱞᱟ, ᱚᱠᱟ ᱪᱮᱫ ᱠᱚ ᱢᱮᱛᱟᱜ ᱠᱟᱱᱟ ᱢᱮᱱᱛᱮ᱾ ᱱᱚᱜᱼᱚᱭ ᱵᱚᱱ ᱧᱮᱞᱮᱫ ᱜᱮᱭᱟ ᱱᱤᱛᱚᱜ Sunday, Monday, Tuesday, Wednesday, Thursday, Friday, Saturday. ᱟᱨ ᱱᱚᱣᱟ ᱦᱩᱭᱩᱜ ᱠᱟᱱᱟ ᱥᱤᱸᱜᱮ ᱢᱟᱦᱟ, ᱚᱛᱮ ᱢᱟᱦᱟ, ᱵᱟᱞᱮ ᱢᱟᱦᱟ, ᱥᱟᱹᱜᱩᱱ ᱢᱟᱦᱟ, ᱥᱟᱹᱨᱫᱤ ᱢᱟᱦᱟ, ᱡᱟᱹᱨᱩᱢ ᱢᱟᱦᱟ, ᱧᱩᱦᱩᱢ ᱢᱟᱦᱟ, ᱧᱩᱦᱩᱢ ᱢᱟᱦᱟ᱾ ᱟᱨ ᱱᱤᱛᱚᱜ ᱵᱚᱱ ᱧᱮᱞᱟ ᱨᱚᱵᱤᱵᱟᱨ, ᱥᱳᱢᱵᱟᱨ, ᱢᱚᱝᱜᱚᱞᱵᱟᱨ, ᱵᱩᱫᱷᱵᱟᱨ, ᱜᱩᱨᱩᱵᱟᱨ, ᱥᱩᱠᱨᱚᱵᱟᱨ, ᱥᱚᱱᱤᱵᱟᱨ᱾ ᱟᱨ ᱱᱚᱜᱼᱚᱭ ᱵᱚᱱ ᱧᱮᱞ ᱠᱮᱫ ᱜᱮᱭᱟ, ᱟᱨ ᱵᱟᱨ ᱠᱚᱫᱚ ᱱᱚᱝᱠᱟ᱾ ᱟᱨ ᱴᱷᱤᱠ ᱜᱮᱭᱟ, ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱟᱨ ᱡᱟᱦᱟᱸᱭ ᱠᱚ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱠᱚᱢᱮᱱᱴ ᱫᱟᱨᱟᱭ ᱛᱮᱜᱮ ᱞᱟᱹᱭ ᱛᱟᱵᱚᱱ ᱯᱮ᱾ ᱢᱟ ᱛᱟᱦᱚᱞᱮ ᱥᱟᱱᱟᱢ ᱜᱟᱛᱮ ᱠᱚ, ᱱᱚᱰᱮ ᱜᱮ ᱛᱟᱦᱮᱱ ᱠᱟᱱᱟ᱾ ᱥᱟᱱᱟᱢ ᱠᱚ ᱡᱚᱦᱟᱨ᱾